ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱥᱟᱱᱛᱟᱞᱤ ᱱᱮᱴ ᱥᱮᱴ ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱥᱟᱶᱛᱮ ᱥᱮᱪᱮᱫ ᱥᱟᱹᱲᱤᱢ ᱯᱷᱮᱥᱵᱩᱠ ᱯᱮᱡᱽ ᱨᱮᱱ ᱯᱟᱹᱴᱷᱩᱣᱟᱹ ᱠᱚᱦᱚᱸ ᱥᱟᱹᱜᱩᱱ ᱫᱟᱨᱟᱢ᱾ ᱛᱮᱦᱮᱧ ᱫᱚ ᱢᱤᱫᱴᱟᱝ ᱚᱱᱚᱬᱦᱮ ᱵᱚᱱ ᱯᱟᱲᱦᱟᱜᱼᱟ᱾ ᱚᱱᱚᱬᱦᱮ ᱨᱮᱭᱟᱜ ᱧᱩᱛᱩᱢ ᱱᱚᱰᱮ ᱯᱮ ᱧᱮᱞ ᱫᱟᱲᱮᱭᱟᱜ ᱠᱟᱱᱟ, ᱠᱩᱞᱤ᱾ ᱟᱨ ᱱᱚᱣᱟ ᱚᱱᱚᱬᱦᱮ ᱫᱚ ᱢᱮᱱᱟᱜ ᱟᱠᱟᱫᱟ ᱵᱟᱦᱟ ᱰᱷᱟᱹᱞᱩ ᱚᱱᱚᱬᱦᱮ ᱯᱩᱛᱷᱤ ᱨᱮ, ᱢᱮᱱᱫᱚ ᱢᱟᱱᱚᱛᱟᱱ ᱚᱞᱡᱩ ᱥᱚᱨᱮᱱ ᱜᱚᱢᱠᱮᱭᱟᱜ ᱚᱱᱚᱬᱦᱮ ᱯᱩᱛᱷᱤ ᱠᱟᱱᱟ᱾ ᱮᱵᱚᱝ ᱱᱚᱣᱟ ᱚᱱᱚᱬᱦᱮ ᱫᱚ ᱡᱟᱦᱟᱸ ᱫᱚ JSSC ᱨᱮ ᱥᱤᱞᱮᱵᱟᱥ ᱨᱮ ᱢᱮᱱᱟᱜ ᱟᱠᱟᱫᱟ, ᱚᱱᱟ ᱞᱮᱠᱟᱛᱮ ᱱᱚᱣᱟ ᱠᱞᱟᱥ ᱫᱚ ᱡᱟᱦᱟᱸᱭ ᱯᱮ ᱥᱟᱹᱛ ᱥᱟᱯᱲᱟᱜ ᱠᱟᱱᱟ, ᱟᱯᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ᱾ ᱛᱚ ᱪᱚᱞᱚ ᱛᱚᱵᱮ ᱱᱚᱣᱟ ᱚᱱᱚᱬᱦᱮ ᱵᱚ ᱟᱜᱮ ᱯᱟᱲᱦᱟᱣ ᱦᱩᱭ ᱞᱮᱱ ᱜᱮ, ᱤᱱᱟᱹ ᱯᱚᱨᱮ ᱱᱚᱣᱟ ᱨᱮᱱᱟᱜ ᱡᱟᱦᱟᱸ ᱥᱟᱨ ᱠᱟᱛᱷᱟ ᱠᱚ ᱠᱟᱱᱟ, ᱚᱱᱟ ᱠᱚᱵᱚᱱ ᱜᱟᱞᱚᱪᱟ᱾ ᱱᱚᱰᱮ ᱯᱳᱭᱞᱳ ᱛᱷᱟᱨ ᱨᱮ ᱞᱟᱹᱭᱫᱟᱭ ᱡᱮ, ᱩᱯᱟᱹᱞ ᱪᱤᱠᱟᱹᱛᱮ ᱡᱟᱹᱱᱩᱢᱟᱱᱟ, ᱪᱮᱫᱟᱜ ᱫᱚ ᱠᱩᱭᱰᱤ ᱥᱩᱱᱩᱢᱟᱱᱟ? ᱦᱚᱯᱚᱱ ᱮᱴᱟᱜ ᱨᱮᱱ ᱦᱚᱯᱚᱱ ᱥᱩᱨᱮ ᱪᱤᱠᱟᱹᱛᱮ ᱢᱚᱱ ᱮᱱᱟ? ᱪᱤᱠᱟᱹᱛᱮ ᱟᱹᱠ ᱫᱚ ᱦᱮᱲᱮᱢᱟᱱᱟ, ᱱᱤᱢ ᱫᱚ ᱪᱤᱠᱟᱹᱛᱮ ᱦᱟᱦᱟᱲᱟᱜ ᱮᱱᱟ? ᱢᱤᱫᱴᱷᱮᱱ ᱫᱟᱨᱮᱭᱮᱱ ᱢᱤᱫ ᱢᱟ ᱦᱟᱥᱟ, ᱡᱚ ᱫᱚ ᱪᱤᱠᱟᱹᱛᱮ? ᱯᱚᱛᱟᱢ ᱯᱤᱭᱳ ᱨᱟᱜ ᱪᱟᱜ ᱡᱩᱰᱟᱹᱥᱤ, ᱡᱤᱦᱩ ᱛᱩᱫᱮ ᱨᱟᱜ ᱪᱟᱜ ᱥᱤᱢᱟ ᱞᱟᱛᱟᱨ ᱨᱮ ᱵᱟᱡᱟᱜ ᱪᱤᱠᱟᱹᱛᱮ ᱢᱚᱱᱮ ᱚᱱᱛᱚᱨ ᱪᱟᱜ ᱯᱩᱠᱮ? ᱡᱟᱱᱟᱢ ᱜᱩᱡᱩᱜ ᱥᱟᱹᱨᱤ ᱪᱮᱛᱟᱱᱟᱨᱤ, ᱚᱠᱚᱭ ᱠᱟᱹᱨᱤᱜᱚᱞ ᱵᱩᱡᱷᱟᱹᱣ ᱵᱷᱟᱨᱤ? ᱱᱚᱡᱚᱨ ᱨᱮ ᱥᱤᱨᱡᱚᱱ ᱵᱩᱡᱷᱟᱹᱣ ᱵᱟᱦᱮᱨ, ᱪᱟᱞᱟᱣᱮᱫ ᱚᱠᱚᱭ ᱛᱷᱟᱨᱮ ᱛᱷᱟᱨᱮ? ᱨᱮᱸᱜᱮᱡ ᱛᱮᱛᱟᱝ ᱵᱟᱝ ᱪᱤᱠᱟ ᱦᱩᱭᱮᱱ, ᱚᱠᱟ ᱠᱷᱚᱱ ᱫᱟᱹᱲ ᱦᱟᱹᱨ ᱦᱮᱡ ᱮᱱ? ᱦᱚᱭᱱᱚᱜ ᱢᱚᱱ ᱫᱩᱠ ᱡᱤᱣᱤ ᱦᱤᱨᱫᱟᱹᱱ, ᱚᱠᱟ ᱡᱷᱟᱨᱱᱟ ᱠᱷᱚᱱ ᱵᱷᱩᱵᱩᱜᱚᱜ ᱠᱟᱱ? ᱥᱤᱨᱡᱚᱱ ᱵᱷᱩᱵᱩᱠ ᱥᱟᱹᱨᱤ ᱱᱤᱨᱟᱹ, ᱠᱟᱹᱨᱤᱜᱚᱞ ᱪᱮᱫ ᱟᱢ ᱡᱟᱱᱟᱢ ᱮᱨᱟ? ᱟᱢ ᱞᱟᱹᱜᱤᱫ ᱪᱮᱫ ᱱᱟᱢ ᱜᱮ ᱱᱚᱝ ᱡᱟᱨ ᱥᱤᱨᱡᱚᱱ ᱥᱚᱲᱚᱢ ᱵᱟᱝ? ᱵᱩᱵᱩ ᱠᱚᱜ ᱪᱮᱫ ᱟᱢ ᱜᱮ ᱥᱤᱨᱡᱚᱱ ᱟᱢ, ᱞᱤᱞᱟᱹ ᱵᱩᱡᱷᱟᱹᱣ ᱵᱷᱟᱨ ᱞᱳᱴ ᱟᱹᱰᱤᱢ᱾ ᱜᱷᱟᱱᱮ ᱮᱸᱜᱟ ᱟᱯᱟ ᱜᱟᱛᱮ ᱡᱚᱛᱚ ᱡᱩᱫᱟᱹ ᱮᱱ ᱧᱟᱢ ᱨᱮ, ᱨᱮᱸᱜᱮᱡ ᱮᱢᱟᱞᱮᱢ, ᱛᱮᱛᱟᱝ ᱮᱢᱟᱞᱮᱢ, ᱦᱩᱠᱟᱢ ᱮᱢᱟᱞᱮᱢ, ᱮᱢᱟᱞᱮ ᱥᱮᱸᱫᱽᱨᱟ ᱢᱮ ᱟᱢ, ᱨᱟᱡᱽ ᱥᱟᱱᱛᱟᱣ ᱛᱟᱢ ᱱᱩᱠᱩ ᱮᱱᱮᱡ, ᱩᱠᱩ ᱯᱮᱲᱟ ᱦᱳ ᱱᱟᱢ ᱱᱩᱠᱩ ᱥᱮᱫ᱾ ᱛᱚ ᱱᱚᱰᱮ ᱜᱮ ᱱᱚᱣᱟ ᱚᱱᱚᱬᱦᱮ ᱫᱚ ᱢᱩᱪᱟᱹᱫ ᱟᱠᱟᱱᱟ᱾ ᱮᱵᱚᱝ ᱱᱚᱣᱟ ᱚᱱᱚᱬᱦᱮ ᱤᱨᱟᱹᱞ ᱜᱚᱴᱟᱝ ᱛᱷᱟᱨ ᱛᱮ ᱚᱱᱚᱬᱦᱤᱭᱟᱹᱭ ᱜᱟᱵᱟᱱ ᱟᱠᱟᱫᱟ᱾ ᱯᱨᱚᱛᱤᱴᱤ ᱛᱷᱟᱨ ᱨᱮ ᱚᱱᱚᱬᱦᱤᱭᱟᱹ ᱱᱚᱝᱠᱟᱱᱟᱜ ᱠᱩᱠᱞᱤ ᱫᱚᱦᱚ ᱟᱠᱟᱫᱟᱭ, ᱡᱟᱦᱟᱸ ᱫᱚ ᱢᱟᱹᱱᱢᱤᱭᱟᱜ ᱢᱚᱱᱮᱨᱮ ᱚᱱᱠᱟᱱ ᱩᱠᱩ ᱠᱟᱛᱷᱟ ᱥᱮ ᱱᱚᱣᱟ ᱥᱤᱨᱡᱚᱱ ᱨᱮ ᱚᱱᱠᱟᱱᱟᱜ ᱩᱠᱩ ᱠᱟᱛᱷᱟ ᱠᱚ ᱥᱮ ᱢᱟᱹᱱᱢᱤᱭᱟᱜ ᱡᱤᱭᱚᱱ ᱨᱮ ᱜᱷᱚᱴᱟᱜ ᱠᱟᱱ ᱫᱤᱱᱟᱹᱢ ᱫᱤᱱ ᱡᱤᱭᱚᱱ ᱨᱮᱱᱟᱜ ᱜᱷᱚᱴᱚᱱᱟ ᱠᱚ ᱤᱫᱤ ᱠᱟᱛᱮᱫ ᱠᱩᱠᱞᱤ ᱫᱚᱦᱚ ᱠᱟᱫᱟᱭ ᱚᱠᱚᱭ ᱴᱷᱮᱱ? ᱥᱤᱨᱡᱚᱱᱤᱭᱟᱹ ᱴᱷᱮᱱ᱾ ᱱᱚᱰᱮ ᱵᱚᱱ ᱧᱮᱞᱮᱫ ᱠᱟᱱᱟ, ᱯᱳᱭᱞᱳ ᱛᱷᱟᱨ ᱡᱩᱫᱤ ᱵᱚᱱ ᱧᱮᱞᱟ, ᱚᱞ ᱪᱤᱠᱟᱹᱛᱮ ᱡᱟᱹᱱᱩᱢᱟᱱᱟ? ᱪᱮᱫᱟᱜ ᱫᱚ ᱠᱩᱭᱰᱤ ᱥᱩᱱᱩᱢᱟᱱᱟ? ᱱᱚᱰᱮ ᱠᱟᱱᱟ᱾ ᱛᱟᱦᱞᱮ ᱱᱚᱰᱮ ᱠᱤᱱᱛᱩ ᱵᱟᱨᱭᱟ ᱛᱷᱟᱨ ᱨᱮ, ᱵᱟᱨᱭᱟ ᱞᱟᱭᱤᱱ ᱨᱮᱵᱚᱱ ᱧᱮᱞ ᱫᱟᱲᱮᱭᱟᱜ ᱠᱟᱱᱟ, ᱩᱯᱟᱹᱞ ᱪᱤᱠᱟᱹᱛᱮ ᱡᱟᱹᱱᱩᱢᱚᱜ ᱠᱟᱱᱟ ᱟᱨ ᱪᱮᱫᱟᱜ ᱠᱩᱭᱰᱤ᱾ ᱱᱚᱣᱟ ᱞᱮᱠᱟᱛᱮ ᱡᱟᱦᱟᱸ ᱫᱚ ᱞᱟᱭᱤᱱ ᱨᱮᱱᱟᱜ ᱢᱩᱪᱟᱹᱫ ᱨᱮ ᱡᱟᱦᱟᱸ ᱫᱚ ᱪᱷᱚᱱᱫᱚ ᱠᱟᱛᱮ ᱦᱚᱸ ᱞᱟᱹᱭ ᱜᱟᱱᱚᱜᱼᱟ᱾ ᱟᱨ ᱩᱯᱟᱹᱞ ᱫᱚ ᱢᱤᱫᱴᱟᱝ ᱵᱟᱦᱟ ᱠᱟᱱᱟ, ᱚᱱᱟ ᱨᱮ ᱪᱮᱫᱟᱜ ᱡᱟᱹᱱᱩᱢ ᱛᱟᱦᱮᱱ ᱠᱟᱱᱟ? ᱵᱚᱱ ᱵᱟᱰᱟᱭᱟ ᱡᱮ ᱢᱤᱫᱴᱟᱝ ᱥᱤᱨᱡᱚᱱᱟᱜ ᱢᱤᱫᱴᱟᱝ ᱥᱨᱤᱥᱴᱤ ᱠᱟᱱᱟ, ᱡᱟᱦᱟᱸ ᱫᱚ ᱚᱱᱟ ᱟᱞᱚ ᱠᱚ ᱪᱤᱠᱟᱹ ᱫᱟᱲᱮᱭᱟᱜ ᱢᱟ᱾ ᱟᱛᱛᱚᱨᱚᱠᱠᱷᱟ ᱞᱟᱹᱜᱤᱫ ᱛᱮᱜᱮ ᱚᱱᱟ ᱡᱟᱹᱱᱩᱢ ᱚᱱᱟ ᱰᱟᱹᱨ ᱨᱮ ᱛᱟᱦᱮᱱ ᱠᱟᱱᱟ᱾ ᱦᱮᱸ, ᱟᱨ ᱪᱮᱫᱟᱜ ᱠᱩᱭᱰᱤ ᱥᱩᱱᱩᱢᱟᱱᱟᱜ ᱠᱟᱱᱟ? ᱡᱟᱦᱟᱸ ᱫᱚ ᱢᱟᱛᱠᱚᱢ ᱵᱟᱦᱟ ᱯᱚᱨᱮ, ᱢᱟᱛᱠᱚᱢ ᱧᱩᱨ ᱯᱚᱨᱮ ᱟᱫᱚ ᱠᱩᱭᱰᱤ ᱦᱩᱭᱩᱜᱼᱟ ᱥᱮ ᱡᱚᱜ ᱠᱟᱱᱟ, ᱥᱮ ᱡᱟᱝ ᱠᱟᱛᱮ ᱚᱱᱟ ᱠᱩᱭᱰᱤ ᱡᱟᱝ ᱠᱷᱚᱱ ᱡᱟᱦᱟᱸ ᱫᱚ ᱥᱩᱱᱩᱢ ᱵᱚᱱ ᱧᱟᱢᱮᱫ ᱠᱟᱱᱟ᱾ ᱦᱮᱸᱥᱮ? ᱱᱚᱰᱮ ᱱᱚᱣᱟ ᱦᱚᱸ ᱯᱨᱚᱠᱨᱤᱛᱤ ᱪᱮᱛᱟᱱ ᱥᱮ ᱯᱨᱚᱠᱨᱤᱛᱤᱭᱟᱜ ᱥᱤᱨᱡᱚᱱ ᱜᱮ ᱠᱟᱱᱟ, ᱮᱵᱚᱝ ᱚᱱᱟ ᱠᱷᱚᱱᱟᱜ ᱵᱟᱱᱟᱨ ᱜᱮ ᱫᱟᱨᱮ ᱵᱷᱮᱜᱟᱨ ᱜᱮᱭᱟ, ᱦᱮᱸ, ᱠᱤᱱᱛᱩ ᱡᱟᱦᱟᱸ ᱫᱚᱭ ᱞᱟᱹᱭᱮᱫ ᱠᱟᱱᱟ ᱢᱤᱫᱴᱟᱝ ᱠᱷᱚᱱ ᱜᱮ ᱚᱱᱟ ᱨᱮᱱᱟᱜ ᱡᱟᱱᱟᱢ᱾ ᱛᱚ ᱫᱚᱥᱟᱨ ᱛᱷᱟᱨ ᱨᱮᱵᱚᱱ ᱧᱮᱞᱟ, ᱦᱮᱸ ᱥᱮ᱾ ᱱᱚᱰᱮ ᱫᱚ ᱦᱚᱯᱚᱱ ᱮᱴᱟᱜ ᱨᱮᱱ ᱦᱚᱯᱚᱱ ᱫᱚ ᱪᱤᱠᱟᱹᱛᱮ ᱢᱚᱱᱮ ᱦᱩᱭ ᱞᱮᱱᱟ? ᱚᱸᱰᱮ ᱡᱟᱦᱟᱸ ᱫᱚ ᱟᱵᱚ ᱢᱟᱹᱱᱢᱤ ᱡᱤᱭᱚᱱ ᱨᱮᱱᱟᱜ ᱡᱟᱦᱟᱸ ᱜᱷᱚᱴᱚᱱᱟ ᱠᱟᱱᱟ, ᱢᱟᱹᱱᱢᱤ ᱠᱚ ᱛᱟᱞᱟᱨᱮ ᱱᱚᱝᱠᱟᱱᱟᱜ ᱤᱫᱤ ᱠᱟᱛᱮ ᱡᱟᱦᱟᱸ ᱫᱚ ᱱᱚᱰᱮ ᱠᱩᱞᱤ ᱫᱚᱦᱚ ᱟᱠᱟᱫᱟᱭ᱾ ᱡᱟᱦᱟᱸ ᱫᱚ ᱢᱤᱫᱴᱟᱝ ᱵᱟᱯᱞᱟ ᱥᱟᱹᱜᱟᱹᱭ ᱛᱮ ᱥᱮ ᱫᱩᱞᱟᱹᱲ ᱥᱟᱹᱜᱟᱹᱭ ᱛᱮ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱟᱹᱠᱤᱱ ᱠᱤᱱ ᱢᱤᱞᱚᱱᱚᱜ ᱠᱟᱱᱟ᱾ ᱛᱚ ᱩᱱᱠᱤᱱᱟᱜ ᱢᱚᱱ ᱢᱤᱞᱚᱱ ᱨᱮᱱᱟᱜ ᱠᱟᱛᱷᱟ ᱱᱚᱰᱮ ᱞᱟᱹᱭ ᱜᱟᱱᱚᱜᱼᱟ᱾ ᱚᱱᱠᱟ ᱞᱮᱠᱟᱛᱮ ᱮᱴᱟᱜ ᱦᱚᱯᱚᱱ ᱨᱮᱱ ᱮᱴᱟᱜ ᱦᱚᱯᱚᱱ, ᱦᱮᱸᱥᱮ᱾ ᱛᱚ ᱞᱟᱹᱭᱫᱟᱭ ᱫᱩᱨᱮ ᱪᱤᱠᱟᱹᱛᱮ ᱢᱚᱱ ᱢᱤᱞᱚᱱᱚᱜ ᱠᱟᱱᱟ, ᱪᱤᱠᱟᱹᱛᱮ ᱟᱹᱠᱤᱱ ᱠᱤᱱ ᱧᱟᱯᱟᱢ ᱠᱟᱱᱟ, ᱟᱹᱠᱤᱱᱟᱜ ᱠᱩᱥᱤ ᱨᱟᱹᱥᱠᱟᱹ ᱠᱤᱱ ᱢᱤᱞᱚᱱᱮᱫ ᱛᱟᱹᱠᱤᱱᱟ ᱢᱤᱫ᱾ ᱛᱚ ᱱᱚᱣᱟ ᱦᱚᱸ ᱠᱤᱱᱛᱩ ᱡᱩᱫᱤ ᱡᱟᱦᱟᱸ ᱫᱚ ᱵᱟᱝ ᱦᱩᱭ ᱨᱮᱱᱟᱜ ᱠᱟᱛᱷᱟ ᱞᱮᱠᱟᱛᱮ ᱟᱵᱚ ᱵᱚᱱ ᱞᱟᱹᱭ ᱫᱟᱲᱮᱭᱟᱜᱼᱟ, ᱪᱤᱠᱟᱹᱛᱮ ᱩᱱᱠᱤᱱᱟᱜ ᱢᱚᱱ ᱢᱤᱞᱚᱱᱚᱜ ᱠᱟᱱᱟ᱾ ᱫᱚᱥᱟᱨ ᱛᱷᱟᱨ ᱨᱮ ᱡᱟᱦᱟᱸ ᱫᱚ ᱞᱟᱹᱭᱫᱟ, ᱪᱤᱠᱟᱹᱛᱮ ᱟᱹᱠ ᱫᱚ ᱦᱮᱲᱮᱢᱟᱱᱟ, ᱱᱤᱢ ᱫᱚ ᱪᱤᱠᱟᱹᱛᱮ ᱦᱟᱲᱟᱜ ᱟᱱᱟ, ᱢᱤᱫ ᱴᱷᱮᱱ ᱫᱟᱨᱮᱭᱮᱱ ᱢᱤᱫ ᱦᱟᱥᱟ ᱢᱟ, ᱡᱚ ᱫᱚ ᱪᱤᱠᱟᱹᱛᱮ ᱡᱩᱫᱟᱹ? ᱱᱚᱣᱟ ᱦᱚᱸ ᱢᱤᱫᱴᱟᱝ ᱠᱩᱠᱞᱤ ᱠᱟᱱᱟ, ᱡᱟᱦᱟᱸ ᱫᱚ ᱫᱟᱨᱮ ᱠᱚ ᱱᱟᱹᱲᱤ ᱨᱮᱱᱟᱜ ᱡᱟᱦᱟᱸ ᱱᱚᱰᱮ ᱠᱟᱛᱷᱟᱭ ᱞᱟᱹᱭᱮᱫ ᱠᱟᱱᱟ᱾ ᱟᱹᱠ ᱫᱚ ᱟᱵᱚ ᱵᱚᱱ ᱵᱟᱰᱟᱭᱟ ᱦᱮᱲᱮᱢ ᱜᱮᱭᱟ, ᱠᱤᱱᱛᱩ ᱱᱤᱢ ᱫᱚ ᱠᱤᱱᱛᱩ ᱦᱟᱲᱦᱟᱫ ᱜᱮᱭᱟ᱾ ᱛᱚ ᱱᱚᱣᱟ ᱠᱤᱱ ᱠᱩᱠᱞᱤ ᱨᱮᱦᱚᱸ ᱡᱟᱦᱟᱸ ᱫᱚ ᱚᱱᱚᱬᱦᱤᱭᱟᱹ ᱞᱟᱹᱭᱮᱫ ᱠᱟᱱᱟ, ᱪᱮᱫᱟᱜ ᱱᱚᱝᱠᱟ ᱵᱷᱮᱜᱟᱨ ᱵᱷᱮᱜᱟᱨ ᱦᱩᱭᱩᱜ ᱠᱟᱱᱟ? ᱡᱟᱦᱟᱸ ᱫᱚ ᱢᱤᱫᱴᱷᱮᱱ ᱠᱷᱚᱱ ᱜᱮ ᱡᱟᱱᱟᱢᱚᱜ ᱠᱟᱱᱟ, ᱦᱟᱥᱟ ᱠᱷᱚᱱᱟᱜ ᱜᱮ ᱵᱟᱱᱟᱨ ᱫᱟᱨᱮ, ᱦᱮᱸ, ᱚᱸᱰᱮ ᱠᱷᱚᱱᱟᱜ ᱜᱮ ᱦᱟᱨᱟᱜ ᱠᱟᱱᱟ, ᱛᱟᱨᱯᱚᱨᱮ ᱵᱟᱦᱟᱜ ᱠᱟᱱᱟ, ᱡᱚᱜ ᱠᱟᱱᱟ᱾ ᱟᱨ ᱚᱱᱟ ᱞᱮᱠᱟᱛᱮ ᱠᱤᱱᱛᱩ ᱚᱱᱟ ᱨᱮᱱᱟᱜ ᱡᱟᱦᱟᱸ ᱫᱚ ᱨᱟᱥᱟ ᱥᱮ ᱦᱮᱲᱮᱢ ᱠᱟᱥᱟ ᱪᱮᱫᱟᱜ ᱦᱩᱭᱩᱜ ᱠᱟᱱᱟ? ᱢᱤᱫ ᱜᱮ ᱦᱩᱭ ᱫᱚᱨᱠᱟᱨ ᱛᱟᱦᱮᱸ ᱠᱟᱱᱟ, ᱦᱮᱸ, ᱚᱱᱟ ᱫᱚ ᱠᱤᱱᱛᱩ ᱛᱟᱭ ᱪᱮᱫᱟᱜ ᱵᱷᱮᱜᱟᱨᱚᱜ ᱠᱟᱱᱟ? ᱛᱚ ᱱᱚᱝᱠᱟ ᱞᱮᱠᱟ ᱛᱮᱜᱮ ᱡᱩᱫᱤ ᱛᱮᱥᱟᱨ ᱡᱟᱦᱟᱸ ᱛᱷᱟᱨ ᱠᱟᱱᱟ ᱵᱚᱱ ᱧᱮᱞᱟ, ᱯᱚᱛᱟᱢ ᱯᱤᱭᱳ ᱨᱟᱜ ᱪᱟᱜ ᱡᱩᱰᱟᱹᱥᱤ, ᱛᱩᱫᱮ ᱨᱟᱜ ᱪᱟᱜ ᱩᱫᱟᱹᱥᱤ᱾ ᱡᱤᱣᱤ ᱢᱟ ᱛᱟᱨ ᱵᱟᱡᱟᱜ ᱪᱤᱠᱟᱹᱛᱮ, ᱢᱚᱱ ᱚᱱᱛᱚᱨ ᱪᱟᱜ ᱫᱷᱩᱠᱮ᱾ ᱚᱸᱰᱮ ᱡᱟᱦᱟᱸ ᱞᱟᱹᱭ ᱫᱟᱭ, ᱡᱟᱦᱟᱸ ᱯᱤᱭᱳ ᱯᱚᱛᱟᱢ ᱟᱜ ᱡᱟᱦᱟᱸ ᱨᱟᱜ ᱠᱟᱱᱟ, ᱛᱚ ᱵᱟᱱᱟᱨ ᱪᱮᱬᱮᱭᱟᱜ ᱜᱮ ᱨᱟᱜ ᱠᱟᱱᱟ᱾ ᱮᱵᱚᱝ ᱯᱤᱭᱳ ᱪᱮᱬᱮ ᱡᱩᱫᱤ ᱵᱚᱱ ᱞᱟᱹᱭᱟ, ᱢᱤᱫᱴᱟᱝ ᱥᱟᱹᱜᱩᱱ ᱚᱥᱟᱹᱜᱩᱱ ᱨᱮᱱᱟᱜ ᱠᱟᱛᱷᱟᱭ ᱥᱮ ᱵᱟᱨᱛᱟ ᱵᱟᱦᱚᱠ ᱞᱮᱠᱟᱛᱮᱭ ᱩᱱᱤᱭᱟᱜ ᱨᱟᱜ ᱛᱟᱞᱟᱛᱮ ᱟᱵᱚ ᱵᱚᱱ ᱪᱤᱠᱟᱹᱭᱟ, ᱯᱟᱹᱛᱭᱟᱹᱣ ᱟᱵᱚᱱ ᱥᱮ ᱚᱱᱠᱟ ᱵᱚᱱ ᱟᱸᱜᱚᱪᱟ᱾ ᱯᱚᱛᱟᱢᱟᱜ ᱨᱟᱜ ᱛᱮᱦᱚᱸ ᱛᱚ ᱡᱟᱦᱟᱸ ᱫᱚ ᱟᱵᱚ ᱵᱚᱱ ᱢᱚᱱᱮᱭᱮᱫ ᱠᱟᱱᱟ ᱡᱮ ᱢᱤᱫᱴᱟᱝ ᱡᱩᱨᱤ ᱯᱟᱹᱨᱤ ᱢᱚᱱᱮ ᱨᱮᱱᱟᱜ ᱠᱟᱛᱷᱟᱭ ᱞᱟᱹᱭᱮᱫ ᱠᱟᱱᱟ, ᱥᱚᱫᱚᱨᱮᱫ ᱠᱟᱱᱟᱭ, ᱥᱮ ᱚᱱᱠᱟᱱᱟᱜ ᱩᱭᱦᱟᱹᱨ ᱵᱷᱟᱵᱽᱱᱟ ᱟᱢᱟᱜ ᱟᱸᱡᱚᱢ ᱛᱮ ᱟᱵᱚ ᱵᱚᱱ ᱪᱤᱠᱟᱹᱭᱟ, ᱩᱭᱦᱟᱹᱨ ᱵᱷᱟᱵᱽᱱᱟᱭᱟ᱾ ᱟᱨ ᱱᱚᱰᱮ ᱡᱤᱦᱩ ᱥᱮ ᱛᱩᱫᱮᱭᱟᱜ ᱡᱟᱦᱟᱸ ᱨᱟᱜ ᱛᱟᱞᱟᱛᱮ ᱟᱵᱚ ᱵᱚᱱ ᱢᱮᱱᱮᱫ ᱠᱟᱱᱟ, ᱚᱱᱟ ᱫᱚ ᱟᱵᱚᱣᱟᱜ ᱵᱟᱦᱟ ᱥᱮ ᱢᱟᱜ ᱢᱚᱬᱮ ᱥᱮᱨᱮᱧ ᱛᱟᱞᱟᱛᱮ ᱵᱚᱱ ᱥᱮᱨᱮᱧ ᱟᱠᱟᱱᱟ᱾ ᱫᱮᱥ ᱪᱚᱢ ᱟᱹᱪᱩᱨᱚᱜ ᱠᱟᱱ, ᱫᱤᱥᱚᱢ ᱪᱚᱢ ᱠᱟᱱ, ᱫᱚᱭ ᱨᱟᱜᱮᱫ ᱠᱟᱱ ᱡᱟ ᱜᱚᱸᱥᱟᱭ, ᱢᱟᱱᱮ ᱦᱚᱸᱜᱼᱚ ᱱᱚᱝᱠᱟᱱᱟᱜ ᱢᱤᱫᱴᱟᱝ ᱡᱟᱦᱟᱸ ᱥᱮᱨᱮᱧ ᱛᱟᱞᱟᱛᱮ ᱟᱵᱚ ᱵᱚᱱ ᱢᱚᱱᱮᱭᱮᱫ ᱠᱟᱱᱟ ᱡᱮ ᱢᱤᱫᱴᱟᱝ ᱫᱤᱥᱚᱢ, ᱢᱟᱱᱮ ᱱᱟᱣᱟ ᱫᱤᱱ, ᱦᱮᱸ, ᱢᱟᱨᱮᱭᱟᱜ ᱫᱤᱱ ᱯᱟᱨᱚᱢ ᱠᱟᱛᱮ ᱱᱟᱣᱟ ᱫᱤᱱ ᱦᱤᱡᱩᱜ ᱠᱟᱱᱟ᱾ ᱱᱚᱣᱟ ᱚᱱᱠᱟ ᱛᱮ ᱡᱤᱦᱩ ᱛᱩᱫᱮ ᱨᱟᱜ ᱫᱚ ᱠᱤᱱᱛᱩ ᱩᱫᱟᱹᱥᱤ, ᱟᱨ ᱯᱤᱭᱳ ᱯᱚᱛᱟᱢᱟᱜ ᱨᱟᱜ ᱫᱚ ᱠᱤᱱᱛᱩ ᱩᱫᱟᱹᱥᱤ, ᱢᱚᱡᱽ ᱮᱵᱚᱝ ᱱᱟᱯᱟᱭ ᱢᱮᱱᱛᱮ ᱱᱚᱰᱮ ᱚᱱᱚᱬᱦᱤᱭᱟᱹ ᱞᱮᱫᱟ᱾ ᱪᱮᱫᱟᱜ ᱱᱚᱝᱠᱟᱱᱟᱜ ᱟᱵᱚ ᱵᱚᱱ ᱩᱭᱦᱟᱹᱨᱮᱫ ᱠᱟᱱᱟ ᱡᱮ ᱵᱷᱮᱜᱟᱨ ᱵᱷᱮᱜᱟᱨ, ᱦᱮᱸ᱾ ᱛᱟᱨᱯᱚᱨᱮ ᱡᱤᱣᱤ ᱢᱟ ᱛᱟᱨ ᱨᱮ ᱵᱟᱡᱟᱜ ᱪᱤᱠᱟᱹᱛᱮ, ᱢᱚᱱᱮ ᱚᱱᱛᱚᱨ ᱫᱟᱜ ᱫᱷᱩᱠᱮ ᱯᱩᱠᱮᱜ ᱠᱟᱱᱟ᱾ ᱛᱚ ᱢᱟᱹᱱᱢᱤᱭᱟᱜ ᱚᱱᱛᱚᱨ ᱡᱤᱣᱤ ᱫᱚ ᱱᱚᱣᱟ ᱦᱚᱛᱮᱡ ᱛᱮ ᱚᱱᱠᱟᱱᱟᱜ ᱫᱷᱩᱠᱮ ᱯᱩᱠᱮ ᱥᱮ ᱡᱟᱦᱟᱸ ᱫᱚᱵᱚᱱ ᱞᱟᱹᱭᱮᱫ ᱠᱟᱱᱟ ᱵᱚᱛᱚᱨᱮ ᱟᱹᱭᱠᱟᱹᱣᱮᱫ ᱠᱟᱱᱟ, ᱦᱮᱸᱥᱮ᱾ ᱵᱟᱱᱟᱨ ᱪᱮᱬᱮᱭᱟᱜ ᱥᱮ ᱱᱩᱠᱩ ᱯᱤᱭᱳ ᱯᱚᱛᱟᱢ ᱥᱮ ᱡᱤᱦᱩ ᱛᱩᱫᱮᱭᱟᱜ ᱨᱟᱜ ᱛᱟᱞᱟ ᱛᱮᱦᱚᱸ ᱠᱤᱱᱛᱩ ᱢᱟᱹᱱᱢᱤᱭᱟᱜ ᱚᱱᱛᱚᱨ ᱫᱚ ᱟᱹᱭᱠᱟᱹᱜᱼᱟ, ᱵᱚᱛᱚᱨ ᱜᱮ ᱟᱹᱭᱠᱟᱹᱜᱼᱟ᱾ ᱪᱮᱫᱟᱜ ᱵᱚᱛᱚᱨ ᱜᱮ ᱟᱹᱭᱠᱟᱹᱜᱼᱟ? ᱡᱮ ᱯᱤᱭᱳ ᱯᱚᱛᱟᱢᱟᱜ ᱨᱟᱜ ᱡᱩᱫᱟᱹ ᱥᱮ ᱢᱚᱡᱽ ᱨᱮᱦᱚᱸ ᱠᱤᱱᱛᱩ ᱡᱟᱦᱟᱸ ᱫᱚ ᱚᱸᱰᱮ ᱟᱡ ᱨᱮᱱ ᱡᱩᱨᱤᱯᱟᱹᱨᱤ ᱥᱮ ᱱᱚᱝᱠᱟᱱᱟᱜ ᱥᱟᱹᱜᱩᱱ ᱵᱮᱥᱟᱹᱜᱩᱱᱟᱜ ᱠᱟᱛᱷᱟ ᱯᱤᱭᱳ ᱯᱚᱛᱟᱢ ᱪᱮᱬᱮᱭᱟᱜ ᱨᱟᱜ ᱛᱟᱞᱟᱛᱮ ᱡᱟᱦᱟᱸ ᱫᱚ ᱢᱤᱫᱴᱟᱝ ᱫᱩᱞᱟᱹᱲᱤᱭᱟᱹ ᱢᱚᱱ ᱠᱟᱱᱟᱭ ᱩᱭᱦᱟᱹᱨ ᱵᱷᱟᱵᱽᱱᱟᱭᱮᱫ ᱠᱟᱱᱟ᱾ ᱟᱨ ᱢᱤᱫᱴᱟᱝ ᱡᱟᱦᱟᱸ ᱟᱨ ᱵᱟᱨᱭᱟ ᱪᱮᱬᱮᱭᱟᱜ ᱨᱟᱜ, ᱡᱤᱦᱩ ᱨᱮᱭᱟᱜ ᱨᱟᱜ ᱛᱟᱞᱟᱛᱮ ᱡᱟᱦᱟᱸ ᱫᱚ ᱫᱤᱥᱚᱢ ᱨᱮ ᱦᱚᱭᱛᱳ ᱱᱚᱝᱠᱟᱱᱟᱜ ᱢᱤᱫᱴᱟᱝ ᱵᱟᱹᱲᱤᱡ ᱚᱠᱛᱚ ᱫᱟᱲᱮᱭᱟᱜ ᱠᱟᱱᱟ, ᱥᱮ ᱡᱟᱦᱟᱸ ᱫᱚ ᱟᱵᱚ ᱵᱚᱱ ᱧᱮᱞᱮᱫ ᱠᱟᱱᱟ ᱢᱤᱫᱴᱟᱝ ᱚᱠᱛᱚ ᱠᱷᱚᱱ ᱟᱨ ᱢᱤᱫᱴᱟᱝ ᱚᱠᱛᱚ ᱛᱮ, ᱢᱮᱱᱫᱚ ᱱᱟᱣᱟ ᱥᱮ ᱱᱟᱣᱟ ᱢᱤᱫᱴᱟᱝ ᱢᱟᱨᱮ ᱫᱤᱱ ᱠᱷᱚᱱ ᱱᱟᱣᱟ ᱫᱤᱱ ᱛᱮ ᱮᱛᱚᱦᱚᱵ ᱨᱮᱱᱟᱜ ᱡᱟᱦᱟᱸ ᱠᱟᱛᱷᱟ, ᱱᱚᱝᱠᱟᱱᱟᱜ ᱡᱟᱦᱟᱸ ᱫᱚ ᱢᱤᱫᱴᱟᱝ ᱢᱩᱦᱤᱢ ᱚᱠᱛᱚ ᱨᱮᱱᱟᱜ ᱠᱟᱛᱷᱟ ᱦᱚᱭᱛᱳ ᱥᱮ ᱱᱟᱯᱟᱭ ᱚᱠᱛᱚ ᱨᱮᱱᱟᱜ ᱠᱟᱛᱷᱟ ᱢᱤᱫᱴᱟᱝ ᱚᱠᱟᱴᱟᱜ ᱦᱮᱡ ᱫᱟᱲᱮᱭᱟᱜᱼᱟ, ᱚᱱᱠᱟᱱᱟᱜ ᱠᱟᱛᱷᱟ ᱠᱤᱱᱛᱩ ᱩᱭᱦᱟᱹᱨ ᱵᱷᱟᱵᱽᱱᱟ ᱦᱚᱪᱚᱭᱮᱫ ᱵᱚᱱᱟᱭ᱾ ᱤᱱᱟᱹ ᱯᱚᱨᱮ 4 ᱱᱟᱢᱵᱟᱨ ᱛᱷᱟᱨ ᱨᱮ ᱡᱟᱦᱟᱸ ᱫᱚᱭ ᱞᱟᱹᱭᱮᱫ ᱠᱟᱱᱟ, ᱡᱟᱱᱟᱢ ᱜᱩᱡᱩᱜ ᱥᱟᱹᱨᱤ ᱪᱮᱛᱮ ᱱᱟᱹᱲᱤ, ᱚᱠᱚᱭ ᱠᱟᱹᱨᱤᱜᱚᱞ ᱫᱮᱣᱜᱷᱟᱨᱤ, ᱱᱚᱡᱚᱨ ᱨᱮ ᱥᱤᱨᱡᱚᱱ ᱵᱩᱡᱷᱟᱹᱣ ᱪᱟᱞᱟᱣᱮᱫ ᱛᱚᱠᱚᱭ ᱛᱷᱟᱨᱮ ᱛᱷᱟᱨᱮ᱾ ᱦᱮᱸ, ᱱᱚᱰᱮ ᱡᱟᱦᱟᱸ ᱫᱚ ᱞᱟᱹᱭᱮᱫ ᱠᱟᱱᱟᱭ ᱡᱮ ᱜᱩᱡᱩᱜ, ᱡᱟᱱᱟᱢ ᱜᱩᱡᱩᱜ ᱱᱟᱹᱲᱤ, ᱦᱮᱸ᱾ ᱛᱚ ᱡᱟᱱᱟᱢ ᱞᱮᱱᱠᱷᱟᱱ ᱜᱩᱡᱩᱜ ᱫᱚ ᱱᱚᱣᱟ ᱫᱚ ᱚᱱᱤᱵᱟᱨᱡᱚ ᱠᱟᱱᱟ, ᱦᱮᱸ᱾ ᱡᱟᱦᱟᱸᱭ ᱢᱟᱹᱱᱢᱤ ᱥᱮ ᱡᱤᱵᱽᱼᱡᱤᱭᱟᱹᱞᱤ ᱡᱟᱦᱟᱸᱭ ᱜᱮᱠᱚ ᱡᱟᱱᱟᱢ ᱠᱟᱱᱟ, ᱥᱟᱱᱟᱢ ᱠᱚᱜᱮ ᱯᱨᱚᱠᱨᱤᱛᱤᱭᱟᱜ ᱞᱮᱠᱟᱛᱮ ᱚᱠᱛᱚ ᱱᱚᱣᱟ ᱫᱚ ᱠᱤᱱᱛᱩ ᱟᱹᱰᱤ ᱠᱮᱴᱮᱡ ᱥᱟᱹᱨᱤ ᱠᱟᱱᱟ, ᱦᱮᱸ᱾ ᱟᱨ ᱪᱮᱛᱮ ᱱᱟᱹᱲᱤ ᱚᱠᱚᱭ ᱠᱟᱹᱨᱤᱜᱚᱞ ᱱᱟᱹᱲᱤ᱾ ᱮᱵᱚᱝ ᱱᱚᱣᱟ ᱡᱟᱦᱟᱸ ᱡᱟᱱᱟᱢ ᱠᱷᱚᱱ ᱜᱩᱡᱩᱜ ᱫᱷᱟᱹᱨᱤᱡ ᱡᱟᱦᱟᱸ ᱫᱚ ᱢᱤᱫᱴᱟᱝ ᱱᱟᱹᱲᱤ ᱛᱮ ᱟᱵᱚ, ᱥᱩᱛᱟᱹᱢ ᱛᱮ ᱟᱵᱚ ᱛᱚᱞ ᱢᱮᱱᱟᱜ ᱟᱠᱟᱫ ᱵᱚᱱᱟ᱾ ᱮᱵᱚᱝ ᱚᱱᱟ ᱨᱤᱱᱤᱡ ᱠᱟᱹᱨᱤᱜᱚᱞ ᱚᱠᱚᱭ ᱠᱟᱱᱟᱭ, ᱡᱟᱦᱟᱸ ᱫᱚ ᱱᱚᱰᱮ ᱟᱵᱚ ᱥᱤᱨᱡᱚᱱᱤᱭᱟᱹ ᱞᱮᱠᱟᱛᱮ ᱟᱵᱚ ᱵᱚᱱ ᱱᱚᱰᱮ ᱵᱚᱱ ᱞᱟᱹᱭ ᱫᱟᱲᱮᱭᱟᱜᱼᱟ᱾ ᱵᱷᱟᱹᱨᱤ ᱢᱮᱱᱫᱚ ᱩᱱᱤᱭᱟᱜ ᱚᱠᱟ ᱞᱮᱠᱟᱱ ᱠᱟᱹᱢᱤ ᱠᱟᱨᱫᱷᱟᱹᱱᱤ ᱠᱟᱱ ᱛᱟᱭᱟ, ᱚᱱᱟ ᱠᱤᱱᱛᱩ ᱟᱵᱚ ᱢᱟᱹᱱᱢᱤ ᱠᱚ ᱢᱟᱱᱮ ᱵᱩᱡᱷᱟᱹᱣ ᱫᱚ ᱟᱹᱰᱤ ᱟᱡᱷᱟᱴ ᱜᱮᱭᱟ᱾ ᱦᱮᱸ, ᱡᱟᱦᱟᱸ ᱫᱚ ᱞᱟᱹᱭᱫᱟ ᱱᱚᱡᱚᱨ ᱨᱮ ᱥᱤᱨᱡᱚᱱᱮ ᱵᱩᱡᱷᱟᱹᱣᱟ ᱵᱟᱦᱮᱨ, ᱱᱚᱡᱚᱨ ᱨᱮ ᱫᱚᱦᱚ ᱟᱠᱟᱫ ᱢᱮᱭᱟᱭ, ᱮᱵᱚᱝ ᱡᱟᱦᱟᱸ ᱫᱚ ᱵᱟᱦᱽᱡᱤᱠ ᱥᱮ ᱵᱟᱦᱮᱨ ᱨᱮᱱᱟᱜ ᱡᱟᱦᱟᱸ ᱟᱵᱚ ᱫᱚ ᱠᱤᱱᱛᱩ, ᱦᱮᱸ, ᱟᱵᱚ ᱡᱟᱦᱟᱸ ᱫᱚ ᱵᱚᱱ ᱧᱮᱞᱮᱫ ᱠᱟᱱᱟ ᱢᱮᱫ ᱥᱟᱢᱟᱝ ᱨᱮ, ᱚᱱᱟ ᱜᱮᱵᱚᱱ ᱟᱹᱭᱠᱟᱹᱣ ᱵᱚᱱ ᱫᱟᱲᱮᱭᱟᱜᱼᱟ᱾ ᱚᱱᱟ ᱵᱟᱦᱮᱨ ᱨᱮ ᱡᱟᱦᱟᱸ ᱦᱩᱭᱩᱜ ᱠᱟᱱᱟ, ᱚᱱᱟ ᱫᱚ ᱠᱤᱱᱛᱩ ᱥᱤᱨᱡᱚᱱᱤᱭᱟᱜ ᱡᱟᱦᱟᱸ ᱠᱟᱹᱢᱤ ᱠᱟᱨᱫᱷᱟᱹᱱᱤ ᱦᱩᱭᱩᱜ ᱠᱟᱱᱟ, ᱩᱱᱤᱜᱮ, ᱦᱮᱸ, ᱪᱟᱞᱟᱣᱮᱫ ᱛᱟᱭ ᱛᱚᱠᱚᱭ ᱛᱷᱟᱨᱮ ᱛᱷᱟᱨᱮ᱾ ᱢᱮᱱᱫᱚ ᱥᱤᱨᱡᱚᱱᱤᱭᱟᱹ ᱜᱮ ᱚᱱᱟ ᱠᱚᱫᱚ ᱠᱟᱹᱢᱤ ᱠᱚᱭ ᱪᱟᱞᱟᱣᱮᱫ ᱠᱟᱱᱟ, ᱮᱵᱚᱝ ᱚᱱᱟᱜᱮ ᱯᱚᱨ ᱯᱚᱨ ᱢᱤᱫᱴᱟᱝ ᱫᱷᱟᱯ ᱵᱟᱭ ᱫᱷᱟᱯ ᱵᱟ ᱥᱴᱮᱡᱽ ᱵᱟᱭ ᱥᱴᱮᱡᱽ ᱱᱚᱝᱠᱟᱱᱟᱜ ᱠᱟᱛᱷᱟ ᱠᱚᱭ ᱞᱟᱹᱭᱫᱟ᱾ ᱠᱟᱛᱷᱟ ᱠᱚ ᱪᱤᱠᱟᱹ ᱛᱚᱨᱟᱣ ᱤᱫᱤᱭᱮᱫᱟᱭ ᱥᱮ ᱠᱟᱹᱢᱤ ᱠᱚᱭ ᱛᱚᱨᱟᱣ ᱤᱫᱤᱭᱮᱫ ᱛᱟᱭᱟ, ᱮᱵᱚᱝ ᱚᱱᱟᱜᱮ ᱱᱚᱰᱮ ᱚᱱᱚᱬᱦᱤᱭᱟᱹ ᱠᱤᱱᱛᱩᱭ ᱞᱟᱹᱭ ᱠᱟᱫᱟ᱾ ᱱᱚᱰᱮ ᱜᱮ ᱱᱚᱰᱮ ᱯᱩᱱᱭᱟ ᱡᱟᱦᱟᱸ ᱥᱴᱮᱱᱡᱟ, ᱱᱚᱰᱮ ᱫᱷᱟᱹᱨᱤᱡ ᱜᱤᱧ ᱜᱟᱞᱢᱟᱨᱟᱣᱮᱫ ᱠᱟᱱᱟ᱾ ᱤᱱᱟᱹ ᱯᱚᱨᱮ ᱵᱟᱹᱠᱤ ᱯᱩᱱᱭᱟ ᱥᱴᱮᱱᱡᱟ ᱫᱚ ᱛᱟᱭᱚᱢ ᱫᱟᱨᱟᱢ ᱜᱟᱞᱢᱟᱨᱟᱣ ᱦᱩᱭᱩᱜᱼᱟ᱾ ᱢᱮᱱᱠᱷᱟᱱ ᱡᱟᱦᱟᱸᱭ ᱠᱚ ᱱᱚᱝᱠᱟᱱᱟᱜ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱦᱮᱸᱥᱮ᱾ ᱟᱨ ᱡᱟᱦᱟᱸ ᱫᱚ ᱟᱞᱮ ᱥᱮᱪᱮᱫ ᱥᱟᱹᱲᱤᱢ ᱚᱱᱞᱟᱭᱤᱱ ᱯᱟᱦᱴᱟ ᱠᱷᱚᱱᱟᱜ ᱡᱟᱦᱟᱸ ᱫᱚ ᱵᱤᱮ ᱮᱵᱚᱝ ᱮᱢᱮ ᱥᱮ ᱱᱚᱝᱠᱟᱱ ᱡᱟᱦᱟᱸᱭ ᱥᱟᱱᱛᱟᱲᱤ ᱥᱟᱵᱡᱮᱠᱴ ᱟᱛᱮ ᱯᱮ ᱯᱟᱲᱦᱟᱜ ᱠᱟᱱᱟ, ᱛᱚ ᱚᱱᱠᱟᱱᱟᱜ ᱟᱭᱢᱟ ᱚᱱᱞᱟᱭᱤᱱ ᱠᱳᱨᱥ ᱜᱮ ᱟᱞᱮ ᱞᱮ ᱯᱟᱲᱦᱟᱣᱮᱫ ᱠᱚᱣᱟ᱾ ᱡᱟᱦᱟᱸᱭ ᱡᱩᱫᱤ ᱯᱟᱲᱦᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱟᱯᱮ ᱮᱢ ᱟᱠᱟᱱ ᱱᱟᱢᱵᱟᱨ ᱨᱮ ᱠᱚᱱᱴᱟᱠᱴ ᱵᱚᱱ ᱡᱳᱜᱟᱡᱳᱜᱽ ᱛᱟᱵᱚᱱ ᱯᱮ, ᱦᱮᱸᱥᱮ᱾ ᱢᱟ ᱮᱱᱠᱷᱟᱱ ᱱᱚᱰᱮ ᱜᱤᱧ ᱢᱩᱪᱟᱹᱫ ᱦᱟᱛᱟᱲ ᱫᱟ ᱱᱤᱛ ᱞᱮᱠᱟ ᱫᱚ᱾